ᱡᱚᱦᱟᱨ ᱜᱮ, ᱟᱨ ᱢᱤᱫᱴᱟᱝ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱱᱟᱜ ᱵᱚ ᱥᱮᱱᱚᱜ ᱠᱟᱱᱟ ᱜᱤᱫᱟᱹᱨ ᱠᱚᱴᱷᱮᱱ, ᱡᱟᱦᱟᱸ ᱟᱥᱨᱚᱢ ᱠᱚᱨᱮ ᱠᱚ ᱚᱞᱚᱜ ᱠᱟᱱᱟ᱾ ᱟᱫᱚ ᱚᱸᱰᱮ ᱪᱮᱫ ᱯᱨᱳᱜᱨᱟᱢ ᱠᱚ ᱢᱮᱱᱟᱜ ᱠᱟᱜᱼᱟ, ᱚᱸᱰᱮ ᱵᱚ ᱥᱮᱱᱚᱜᱼᱟ, ᱡᱟᱦᱟᱸ ᱱᱟᱜ ᱢᱟᱭᱤᱱᱰ ᱫᱤᱥᱚᱢ ᱵᱚᱰᱵᱤᱞ᱾ ᱟᱫᱚ ᱚᱸᱰᱮ ᱱᱟᱜ ᱥᱮᱴᱮᱨ ᱦᱩᱭᱩᱜ ᱠᱟᱱᱟ᱾ ᱟᱨ ᱚᱱᱟ ᱡᱟᱦᱟᱸ ᱵᱚ ᱢᱮᱛᱟᱜ ᱠᱟᱱᱟ ᱟᱥᱨᱚᱢ ᱫᱚ ᱱᱟᱜ ᱟᱹᱰᱤ ᱧᱩᱛᱩᱢᱟᱱ ᱠᱟᱱᱟ, ᱡᱟᱦᱟᱸ ᱵᱚ ᱢᱮᱛᱟᱜ ᱠᱟᱱᱟ ᱢᱟᱛᱠᱚᱢ ᱵᱮᱰᱟ᱾ ᱢᱟᱛᱠᱚᱢ ᱵᱮᱰᱟ ᱦᱳᱥᱴᱮᱞ ᱵᱚ ᱥᱮᱱᱚᱜ ᱠᱟᱱᱟ᱾ ᱛᱚᱵᱮ ᱚᱸᱰᱮ ᱱᱟᱜ ᱪᱮᱫ ᱯᱨᱳᱜᱨᱟᱢ ᱠᱚ ᱞᱮᱠᱟᱱᱟᱜ ᱠᱚ ᱢᱮᱱᱟᱜ ᱟᱠᱟᱫ, ᱟᱫᱚ ᱚᱸᱰᱮ ᱵᱚ ᱟᱴᱮᱱᱰ ᱟᱹᱜᱩᱭᱟ᱾ ᱛᱚᱵᱮ ᱱᱤᱛᱚᱜ ᱵᱤᱥᱛᱤ ᱵᱟᱝ ᱵᱚ ᱜᱷᱟᱹᱲᱤᱠᱟ ᱟᱨ ᱚᱠᱛᱚ ᱠᱚᱦᱚᱸ ᱵᱟᱹᱱᱩᱜ ᱟᱠᱟᱫ᱾ ᱱᱤᱛᱚᱜ ᱫᱚ ᱱᱟᱦᱟᱜ ᱱᱚᱜᱼᱚᱭ ᱥᱮᱴᱮᱨ ᱟᱠᱟᱱᱟ ᱱᱚᱣᱟ ᱟᱥᱨᱚᱢ ᱥᱮᱫ᱾ ᱟᱨ ᱱᱚᱜᱼᱚ ᱱᱟ ᱠᱚᱨᱮ ᱜᱟᱹᱰᱤ ᱠᱚ ᱫᱚᱦᱚ ᱟᱠᱟᱱᱟ᱾ ᱟᱨ ᱱᱤᱛᱚᱜ ᱫᱚ ᱱᱟᱦᱟᱜ ᱵᱚᱞᱚᱜ ᱟᱞᱮ, ᱩᱱᱠᱩ ᱚᱸᱰᱮ ᱢᱮᱱᱟᱜ ᱠᱚᱣᱟ᱾ SSD ᱢᱟᱛᱠᱚᱢ ᱵᱮᱲᱟ ᱚᱞ ᱢᱮ᱾ ᱱᱚᱣᱟ ᱫᱚ ᱱᱟᱦᱟᱜ ᱚᱸᱰᱮ ᱧᱮᱞ ᱧᱟᱢ ᱫᱟᱲᱮᱭᱟᱜ ᱠᱟᱱᱟ ᱯᱮ, ᱱᱚᱣᱟ ᱫᱚ ᱵᱤᱫᱽᱫᱟᱞᱚᱭ SSD ᱢᱟᱛᱠᱚᱢ ᱵᱮᱲᱟ᱾ ᱱᱚᱣᱟ ᱟᱥᱨᱚᱢ ᱱᱟᱦᱟᱜ ᱚᱸᱰᱮ ᱯᱷᱟᱱᱥᱚᱱ ᱞᱮᱠᱟ ᱢᱮᱱᱟᱜ ᱪᱟᱹᱞᱩ ᱟᱠᱟᱱᱟ᱾ ᱟᱨ ᱮᱦᱚᱵ ᱤᱫᱤᱜ ᱠᱟᱱᱟ᱾ ᱟᱫᱚ ᱱᱤᱛᱚᱜ ᱞᱮ ᱥᱮᱴᱮᱨᱚᱜ ᱠᱟᱱᱟ ᱱᱟᱦᱟᱜ ᱚᱸᱰᱮ᱾ ᱪᱮᱞᱟ ᱛᱚᱵᱮ ᱚᱸᱰᱮ ᱠᱟᱹᱡ ᱵᱚᱞᱚ ᱧᱚᱜᱚᱜᱼᱟ᱾ ᱱᱚᱣᱟ ᱫᱚ ᱱᱟᱦᱟᱜ ᱴᱤᱠᱟᱹ ᱢᱟᱱᱮ ᱜᱟᱨᱰᱤᱭᱟᱱᱟᱜ, ᱱᱚᱣᱟ ᱫᱚ ᱜᱟᱨᱰᱤᱭᱟᱱ ᱵᱟᱠᱷᱨᱟ᱾ ᱥᱮᱞᱤᱵᱨᱮᱥᱚᱱ ᱠᱟᱱᱟ᱾ ᱦᱳᱭ, ᱥᱮᱞᱤᱵᱨᱮᱥᱚᱱ ᱵᱟᱠᱷᱨᱟ ᱱᱟᱜ ᱪᱟᱹᱞᱩ ᱟᱠᱟᱱᱟ᱾ ᱱᱚᱰᱮ ᱫᱚ ᱜᱟᱨᱰᱤᱭᱟᱱ ᱠᱚᱣᱟᱜ ᱱᱟᱦᱟᱜ ᱧᱩᱛᱩᱢ ᱟᱨ ᱠᱚ ᱦᱚᱦᱚ ᱟᱠᱚᱣᱟ ᱯᱟᱞᱮᱱ᱾ ᱜᱟᱨᱰᱤᱭᱟᱱ ᱠᱚᱣᱟᱜ ᱚᱸᱰᱮ ᱫᱚ ᱥᱤᱜᱽᱱᱮᱪᱟᱨ ᱦᱩᱭᱩᱜᱼᱟ ᱚᱸᱰᱮ ᱫᱚ᱾ ᱱᱤᱛᱚᱜ ᱫᱚ ᱱᱟᱦᱟᱜ ᱜᱤᱫᱟᱹᱨ ᱠᱚ ᱥᱟᱶ ᱥᱮᱱᱚᱜ ᱠᱟᱱᱟ, ᱜᱤᱫᱽᱨᱟᱹ ᱡᱟᱦᱟᱸ ᱨᱮᱱᱟᱜ ᱢᱮᱱᱟᱜ ᱠᱚᱣᱟ ᱱᱟᱦᱟᱜ᱾ ᱟᱫᱚ ᱩᱱᱤ ᱵᱟᱝ ᱟᱹᱜᱩ ᱠᱷᱟᱱ ᱥᱤᱜᱽᱱᱮᱪᱟᱨ ᱵᱟᱭ ᱦᱩᱭᱩᱜᱼᱟ᱾ ᱟᱫᱚ ᱚᱸᱰᱮ ᱞᱮ ᱥᱮᱱᱚᱜ ᱠᱟᱱᱟ ᱠᱟᱹᱡ᱾ ᱟᱫᱚ ᱤᱧ ᱫᱚᱧ ᱛᱟᱭᱚᱢ ᱜᱚᱫ ᱠᱟᱱᱟ ᱱᱟᱦᱟᱜ, ᱟᱨ ᱛᱟᱨᱟ ᱠᱚᱫᱚ ᱠᱚ ᱢᱟᱲᱟᱝ ᱠᱟᱱᱟ᱾ ᱟᱫᱚ ᱩᱱᱠᱩ ᱠᱟᱹᱡ ᱚᱸᱰᱮ ᱧᱟᱯᱟᱢ ᱟᱛᱮᱫ ᱱᱚᱰᱮ ᱥᱤᱜᱽᱱᱮᱪᱟᱨ, ᱜᱟᱨᱰᱤᱭᱟᱱ ᱥᱤᱜᱽᱱᱮᱪᱟᱨ, ᱴᱷᱤᱠ ᱜᱮᱭᱟ, ᱚᱸᱰᱮ ᱜᱤᱫᱽᱨᱟᱹ ᱥᱟᱶ ᱵᱚᱱ ᱧᱟᱯᱟᱢ ᱦᱤᱡᱩᱜᱼᱟ᱾ ᱵᱟᱵᱚ ᱧᱟᱢ ᱞᱮᱫ ᱠᱤᱱᱟ ᱚᱸᱰᱮ ᱥᱤᱜᱽᱱᱮᱪᱟᱨ, ᱚᱱᱟ ᱥᱤᱜᱽᱱᱮᱪᱟᱨ ᱨᱮᱦᱚᱸ ᱜᱮ᱾ ᱱᱚᱰᱮ ᱫᱚ ᱱᱟᱦᱟᱜ ᱥᱤᱜᱽᱱᱮᱪᱟᱨᱮᱜᱼᱟ, ᱥᱤᱜᱽᱱᱮᱪᱟᱨ ᱟᱛᱮᱱ ᱜᱤᱫᱽᱨᱟᱹ ᱴᱷᱮᱱ ᱧᱟᱯᱟᱢ, ᱜᱤᱫᱽᱨᱟᱹ ᱫᱚ ᱱᱟᱦᱟᱜ, ᱟᱨ ᱜᱤᱫᱽᱨᱟᱹ ᱫᱚ ᱱᱟᱦᱟᱜ ᱠᱚ ᱥᱮᱱ ᱟᱠᱟᱱᱟ ᱯᱟᱨᱴᱤᱥᱤᱯᱮᱴ ᱪᱮᱫ ᱠᱚ ᱱᱟᱦᱟᱜ ᱠᱚ ᱦᱟᱛᱟᱣ ᱟᱠᱟᱫᱼᱟ, ᱟᱫᱚ ᱱᱚᱰᱮ ᱵᱟᱹᱱᱩᱜ ᱠᱚᱣᱟ, ᱚᱸᱰᱮ ᱱᱟᱦᱟᱜ ᱠᱤᱱ ᱥᱮᱱ ᱟᱠᱟᱱᱟ ᱯᱟᱨᱴᱤᱥᱤᱯᱮᱴ ᱵᱟᱠᱷᱨᱟ᱾ ᱟᱫᱚ ᱦᱮᱡ ᱮᱱᱟ ᱥᱤᱜᱽᱱᱮᱪᱟᱨ, ᱛᱟᱨᱯᱚᱨᱮ ᱚᱸᱰᱮ ᱱᱟᱦᱟᱜ ᱥᱮᱱ ᱠᱟᱛᱮ ᱧᱟᱯᱟᱢ ᱦᱩᱭᱩᱜᱼᱟ᱾ ᱱᱤᱛᱚᱜ ᱵᱟᱞᱮ ᱧᱟᱢ ᱞᱮᱫ ᱠᱤᱱᱟ, ᱟᱫᱚ ᱚᱸᱰᱮ ᱯᱟᱨᱴᱤᱥᱤᱯᱮᱴ ᱟᱹᱠᱤᱱ, ᱚᱸᱰᱮ ᱱᱟᱦᱟᱜ ᱵᱚᱱ ᱧᱟᱯᱟᱢᱟ ᱚᱸᱰᱮ ᱥᱮᱱ ᱠᱟᱛᱮ᱾ ᱢᱮᱱ ᱜᱮᱴ ᱫᱚ ᱯᱚᱲᱤᱭᱟᱨ ᱰᱟᱦᱟᱨ ᱯᱟᱥᱮ ᱨᱮ ᱡᱟᱱᱵᱟᱦᱚᱱ ᱨᱮ ᱯᱟᱲᱟᱜᱼᱟ᱾ ᱟᱪᱪᱷᱟ, ᱥᱩᱭᱴᱤ ᱴᱟᱭᱜᱟᱨ ᱧᱩᱛᱩᱢ ᱥᱠᱩᱞ ᱫᱚ? ᱪᱮᱫ ᱨᱮᱢ ᱤᱫᱤ ᱟᱠᱟᱫ ᱟᱢ ᱫᱚ? ᱟᱞᱚ᱾ ᱤᱧ ᱥᱯᱤᱪ᱾ ᱥᱯᱤᱪ ᱨᱮ? ᱟᱨ? ᱥᱯᱤᱪ ᱨᱮ ᱮᱠᱞᱟ ᱜᱮ ᱢᱤᱫᱴᱤᱡ ᱜᱮᱠᱚ ᱤᱫᱤ ᱫᱟᱲᱮᱭᱟᱜᱼᱟ ᱢᱮᱱ ᱠᱮᱭᱟ ᱠᱚ᱾ ᱟᱨ ᱢᱟᱭᱩ, ᱢᱟᱭᱩ, ᱢᱟᱭᱩ? ᱢᱟᱭᱩ ᱵᱟᱝ ᱵᱟᱰᱟᱭ ᱠᱟᱹᱧ᱾ ᱚᱠᱟᱭᱮᱱᱟ ᱟᱫᱚ? ᱟᱨ ᱜᱚᱴᱩ? ᱨᱩᱢ ᱠᱷᱚᱱᱟᱜ ᱡᱟᱦᱟᱸ ᱞᱮᱠᱟᱧ ᱦᱮᱡ ᱮᱱᱟ, ᱠᱞᱟᱥ ᱨᱮᱜᱮ ᱫᱩᱲᱩᱵ ᱟᱠᱟᱱ ᱠᱷᱟᱱ ᱵᱟᱝ ᱧᱮᱞ ᱟᱠᱟᱫᱮᱭᱟ᱾ ᱟᱨ ᱜᱚᱴᱩ, ᱜᱚᱴᱩ? ᱚᱠᱚᱭ? ᱜᱚᱴᱩ? ᱜᱚᱴᱩ ᱫᱚ ᱱᱚᱰᱮ ᱫᱚ ᱟᱡ ᱦᱚᱸ ᱵᱟᱹᱧ ᱧᱮᱞ ᱟᱠᱟᱫᱮᱭᱟ᱾ ᱚ, ᱜᱚᱴᱩ ᱫᱚ᱾ ᱱᱚᱰᱮ ᱧᱟᱧᱟ ᱛᱮ ᱢᱤᱫᱴᱮᱱ ᱞᱤᱧ ᱧᱟᱢ ᱠᱮᱫᱮᱭᱟ ᱱᱟᱦᱟᱜ᱾ ᱱᱚᱰᱮ ᱵᱟᱹᱵᱩ ᱜᱤᱫᱟᱹᱨ, ᱟᱫᱚ ᱡᱟᱦᱟᱸ ᱱᱚᱰᱮ ᱵᱷᱤᱛᱤᱨ ᱨᱮ ᱢᱮᱱᱟᱭᱟ᱾ ᱟᱨ ᱪᱮᱫ ᱞᱮᱠᱟᱢ ᱵᱩᱡᱷᱟᱹᱣᱮᱫᱼᱟ? ᱵᱮᱥ ᱜᱮ᱾ ᱵᱮᱥ ᱜᱮ᱾ ᱟᱨ ᱩᱱᱟᱹᱜ ᱠᱚᱲᱟᱢ ᱩᱥᱩᱞ ᱮᱱᱟ, ᱦᱮᱸ? ᱦᱳᱭ᱾ ᱟᱨ ᱡᱚᱢᱮᱫ ᱟᱢ ᱥᱮ ᱵᱟᱝ? ᱡᱚᱢᱮᱫ ᱜᱮ᱾ ᱡᱚᱢᱮᱫ ᱟᱢ? ᱟᱨ ᱪᱮᱫ ᱞᱮᱠᱟ ᱯᱟᱨᱴᱤᱥᱤᱯᱮᱴ ᱵᱟᱢ ᱤᱫᱤ ᱞᱮᱫᱼᱟ ᱪᱮ ᱱᱚᱰᱮ? ᱦᱮᱸ? ᱵᱟᱢ ᱤᱫᱤ ᱞᱮᱫᱼᱟ? ᱵᱟᱝ ᱜᱮ᱾ ᱦᱮᱸ? ᱵᱟᱝ ᱜᱮ᱾ ᱚ ᱦᱚᱸ᱾ ᱟᱨ ᱛᱤᱱᱟᱹᱜ ᱛᱟᱢ ᱱᱮᱛᱟᱨ? ᱥᱚᱯᱛᱚᱢ᱾ ᱥᱚᱯᱛᱚᱢ? ᱚ ᱦᱚᱸ᱾ ᱟᱹᱞᱤᱧ ᱩᱨᱩᱢ ᱠᱮᱫ ᱞᱤᱧᱟ ᱛᱚ? ᱦᱳᱭ᱾ ᱤᱧ ᱠᱟᱹᱡ ᱤᱱᱠᱟᱹ ᱢᱮᱫᱦᱟ ᱛᱟᱢ ᱪᱮᱧᱡᱽ ᱟᱠᱟᱱᱟ᱾ ᱟᱨ ᱮᱠᱞᱟ ᱛᱮᱧ ᱧᱮᱞ ᱧᱚᱜ ᱠᱮᱫᱟ᱾ ᱟᱨ ᱟᱢ ᱫᱚᱧ ᱧᱟᱢ ᱞᱮᱫᱟ? ᱵᱟᱹᱧ ᱧᱟᱢ ᱞᱮᱫᱟ᱾ ᱦᱮᱡ ᱟᱠᱟᱱᱟ? ᱟᱡ ᱧᱮᱞ ᱞᱮᱫᱤᱧ᱾ ᱧᱮᱞ ᱞᱮᱫᱟ? ᱦᱳᱭ᱾ ᱦᱟᱱᱛᱮ ᱢᱟ ᱪᱮᱫ ᱟᱞᱮ ᱞᱮ ᱦᱮᱡ ᱟᱠᱟᱱᱟ ᱥᱮ᱾ ᱱᱚᱰᱮ ᱢᱤᱫᱴᱮᱱ ᱞᱮ ᱧᱟᱢ ᱠᱮᱫᱟ, ᱟᱨ ᱢᱤᱫᱴᱮᱱ ᱵᱟᱞᱮ ᱧᱟᱢ ᱟᱠᱟᱫᱮᱭᱟ ᱱᱟᱦᱟᱜ, ᱢᱟᱹᱭ ᱜᱤᱫᱽᱨᱟᱹ᱾ ᱩᱱᱤ ᱠᱟᱹᱡ ᱥᱮᱸᱫᱽᱨᱟ ᱧᱟᱢᱚᱜᱼᱟ᱾ ᱟᱨ ᱪᱮᱫ ᱯᱮ ᱪᱤᱠᱟᱹᱭᱟ ᱚᱸᱰᱮ ᱫᱚ? ᱫᱩᱲᱩᱵ ᱮᱱᱟᱞᱮ᱾ ᱫᱩᱲᱩᱵ ᱮᱱᱟ ᱯᱮ? ᱦᱳᱭ᱾ ᱦᱚᱸ᱾ ᱚᱞᱚᱜ ᱠᱚ ᱵᱮᱥ ᱜᱮ ᱪᱟᱹᱞᱩ ᱟᱠᱟᱱᱟ ᱛᱚ? ᱦᱳᱭ᱾ ᱚ, ᱱᱚᱰᱮ ᱢᱤᱫᱴᱮᱱ ᱞᱤᱧ ᱧᱟᱢ ᱠᱮᱫᱮᱭᱟ᱾ ᱪᱮᱫ ᱮᱢ ᱪᱤᱠᱟᱹᱭ ᱫᱟ? ᱦᱟᱸᱰᱮ ᱞᱮ ᱚᱞᱮᱫ ᱛᱟᱦᱮᱸᱫ᱾ ᱚᱸᱰᱮ ᱢᱟᱞᱮ ᱪᱟᱞᱟᱣ ᱞᱮᱱ᱾ ᱡᱤᱠᱮ᱾ ᱡᱤᱠᱮ? ᱚ, ᱡᱤᱠᱮ ᱨᱩᱢ ᱨᱮᱯᱮ ᱛᱟᱦᱮᱸ ᱠᱟᱱᱟ᱾ ᱛᱤᱱᱟᱹᱜ ᱛᱟᱢ ᱚᱱᱠᱟ? ᱦᱮᱸ? ᱛᱤᱱᱟᱹᱜ? ᱪᱮᱫ ᱛᱤᱱᱟᱹᱜ? ᱥᱚᱥᱴᱚ ᱛᱤᱱᱟᱹᱜ ᱮᱢ ᱚᱞᱚᱜ ᱠᱟᱱᱟ? 6᱾ 6? ᱦᱳᱭ᱾ ᱮᱴᱟᱜ ᱞᱮᱠᱟ ᱜᱮᱢ ᱧᱮᱞᱚᱜ ᱠᱟᱱᱟ, ᱩᱱᱟᱹᱜ ᱢᱟᱨᱟᱝ ᱮᱱᱟ, ᱢᱚᱴᱟᱭᱮᱱᱟ᱾ ᱟᱨ ᱪᱮᱫ ᱯᱟᱨᱴᱤᱥᱤᱯᱮᱴ ᱪᱮᱫ ᱮᱢ ᱤᱫᱤ ᱟᱠᱟᱫ? ᱦᱮᱸ? ᱪᱮᱫ ᱮᱢ ᱤᱫᱤ ᱟᱠᱟᱫ ᱯᱟᱨᱴᱤᱥᱤᱯᱮᱴ? ᱮᱱᱮᱡ᱾ ᱦᱮᱸ, ᱮᱱᱮᱡ᱾ ᱪᱮᱫ ᱮᱢ ᱮᱱᱮᱡᱟ? ᱦᱮᱸ? ᱪᱮᱫ ᱮᱢ ᱮᱱᱮᱡᱟ? ᱮᱱᱮᱡ ᱥᱮᱨᱮᱧ᱾ ᱥᱮᱨᱮᱧ? ᱥᱮᱨᱮᱧ, ᱦᱳᱭ᱾ ᱥᱟᱱᱛᱟᱲ᱾ ᱥᱟᱱᱛᱟᱲ? ᱥᱮᱨᱮᱧᱟᱢ? ᱤᱧ ᱫᱚ? ᱮᱱᱮᱡᱟᱹᱧ᱾ ᱮᱱᱮᱡ ᱪᱮᱫ ᱥᱮᱨᱮᱧ? ᱩᱱᱠᱩ ᱪᱮᱫ ᱥᱮᱨᱮᱧ? ᱥᱮᱠᱮᱡ ᱥᱮᱠᱮᱡ᱾ ᱥᱮᱠᱮᱡ ᱥᱮᱠᱮᱡ, ᱦᱚᱸ᱾ ᱮᱱᱮᱡ ᱢᱮ ᱮᱠᱫᱚᱢ᱾ ᱚᱱᱟ ᱥᱟᱱᱛᱟᱲ ᱮᱱᱮᱡ ᱠᱚᱜᱮ ᱤᱧ ᱫᱩᱧ ᱠᱩᱥᱤᱭᱟᱜᱼᱟ᱾ ᱵᱮᱥ ᱞᱮᱠᱟᱢ ᱜᱟᱱ ᱟᱠᱟᱫᱟ᱾ ᱚᱠᱚᱭᱮᱢ ᱪᱮᱫ ᱦᱚᱪᱚ ᱠᱮᱫᱮᱭᱟ? ᱟᱞᱮ ᱪᱮᱫ ᱱᱟᱞᱮ᱾ ᱪᱮᱫ ᱱᱟᱯᱮ? ᱚᱱᱮ ᱢᱤᱫᱴᱤᱡ ᱢᱮᱱᱟᱭᱟ ᱛᱟᱞᱮ, ᱟᱠᱚ ᱠᱚ ᱮᱱᱮᱡᱟ ᱥᱮ, ᱪᱮᱫ ᱟᱠᱟᱫ᱾ ᱴᱷᱤᱠ ᱜᱮᱭᱟ, ᱮᱱᱮᱡ ᱢᱮ ᱦᱚᱸ᱾ ᱦᱳᱭ᱾ ᱟᱨ ᱵᱮᱥ ᱞᱮᱠᱟ ᱛᱤᱧ ᱯᱷᱟᱥᱴ ᱯᱨᱟᱭᱤᱡᱽ ᱮᱢ ᱟᱹᱜᱩ ᱫᱟᱲᱮᱭᱟᱜᱼᱟ ᱛᱚ᱾ Group dance. ᱦᱟᱹᱱᱤ ᱦᱟᱸᱰᱮ ᱜᱚᱴᱩ᱾ ᱚᱠᱟᱨᱮ? ᱦᱟᱱᱛᱮ ᱨᱮ᱾ ᱚᱱᱛᱮ ᱩᱴᱷᱟᱹᱣ ᱮᱱᱟ᱾ ᱟᱨ ᱢᱟᱲᱟᱝ ᱵᱚ ᱪᱟᱞᱟᱜᱼᱟ, ᱦᱟᱱᱮ ᱥᱟᱢᱟᱱ ᱠᱚ᱾ ᱥᱟᱢᱟᱱ ᱠᱚ᱾ ᱟᱨ ᱩᱱᱤ ᱯᱤᱴᱷᱟᱹ᱾ ᱪᱮᱫ ᱞᱮᱠᱟ, ᱵᱮᱥ ᱜᱮ ᱵᱩᱡᱷᱟᱹᱜ ᱠᱟᱱᱟ ᱛᱚ? ᱚᱲᱟᱜ ᱥᱮᱱ ᱥᱟᱱᱟ ᱠᱟᱱᱟ ᱪᱮ ᱵᱟᱝ? ᱦᱮᱸ? ᱵᱟᱝ ᱜᱮ᱾ ᱟᱪᱪᱷᱟ᱾ ᱚᱱᱠᱟ ᱜᱮ ᱠᱷᱟᱱ ᱵᱮᱥ ᱞᱮᱠᱟ ᱚᱞᱚᱜ ᱯᱮ, ᱦᱳᱭ᱾ ᱦᱳᱭ᱾ ᱱᱤᱛᱚᱜ ᱢᱤᱢᱤᱫᱴᱟᱝ ᱫᱚ ᱡᱚᱛᱚ ᱞᱤᱧ ᱧᱟᱢ ᱠᱮᱫ ᱠᱚᱣᱟ ᱱᱟᱦᱟᱜ᱾ ᱟᱨ ᱱᱚᱰᱮ ᱫᱚ ᱯᱨᱟᱭ ᱚᱱᱠᱟ ᱠᱚ ᱧᱮᱞᱚᱜ ᱠᱟᱱᱟ ᱫᱚ ᱟᱵᱚ ᱥᱟᱱᱛᱟᱲ ᱦᱚᱲ ᱠᱚᱜᱮ ᱱᱟᱦᱟᱜ ᱰᱷᱮᱨ ᱢᱮᱱᱟᱜ ᱠᱟᱜ ᱞᱮᱠᱟᱧ ᱵᱩᱡᱷᱟᱹᱣᱮᱫᱼᱟ᱾ ᱟᱫᱚ ᱱᱟᱯᱟᱭ ᱜᱮ ᱵᱩᱡᱷᱟᱹᱜ ᱠᱟᱱᱟ᱾ ᱟᱨ ᱱᱚᱰᱮ ᱱᱟᱦᱟᱜ ᱟᱞᱮ ᱢᱮᱱᱟᱜ ᱠᱟᱜ ᱞᱮ ᱡᱚᱛᱚ ᱜᱮ ᱱᱚᱰᱮ᱾ ᱟᱨ ᱩᱱᱤ ᱠᱷᱟᱹᱞᱤ ᱵᱟᱹᱵᱩ ᱜᱤᱫᱟᱹᱨ ᱜᱮ ᱵᱟᱹᱱᱩᱜᱼᱟ, ᱚᱱᱛᱮ ᱥᱮᱱ ᱱᱟ᱾ ᱱᱚᱰᱮ ᱡᱚᱛᱚ ᱱᱟᱦᱟᱜ ᱢᱮᱱᱟᱜ ᱠᱟᱜ ᱞᱮᱭᱟ᱾ ᱟᱫᱚ ᱡᱚᱛᱚ ᱦᱚᱲ ᱛᱮᱜᱮ ᱞᱮ ᱧᱟᱯᱟᱢ ᱞᱮᱱᱟ᱾ ᱡᱚᱛᱚ ᱦᱚᱲ ᱛᱮᱞᱮ ᱧᱟᱯᱟᱢ ᱮᱱᱟ᱾ ᱤᱱᱟᱹᱜ ᱜᱮ᱾ ᱩᱱᱤ ᱫᱚ ᱞᱟᱡ ᱠᱩᱲᱤ ᱜᱮᱭᱟ ᱛᱟᱦᱞᱮ, ᱩᱱᱤ ᱫᱚ ᱞᱟᱡ ᱠᱩᱲᱤ ᱜᱮᱭᱟ ᱟᱡ ᱫᱚ᱾ ᱵᱟᱝ, ᱤᱧ ᱫᱚ ᱵᱟᱝ᱾ ᱢᱟ ᱴᱷᱤᱠ ᱜᱮᱭᱟ, ᱟᱨ ᱯᱨᱳᱜᱨᱟᱢ ᱱᱟᱦᱟᱜ ᱪᱮᱫ ᱞᱮᱠᱟ ᱛᱟᱵᱚᱱ ᱮᱛᱚᱦᱚᱵᱚᱜᱼᱟ, ᱚᱱᱟ ᱠᱟᱹᱡ ᱵᱚᱱ ᱧᱮᱞᱟ᱾ ᱟᱨ ᱢᱟᱹᱭ ᱵᱤᱴᱤ ᱢᱟ ᱱᱟᱦᱟᱜ ᱤᱫᱤᱭᱟ, ᱰᱮᱱᱥ ᱤᱫᱤ ᱠᱟᱜ ᱮᱱᱮᱡ ᱱᱟᱦᱟᱜ᱾ ᱟᱫᱚ ᱚᱱᱟ ᱮᱱᱮᱡ ᱪᱮᱫ ᱞᱮᱠᱟᱭ ᱮᱱᱮᱡᱟ, ᱚᱱᱟ ᱠᱟᱹᱡ ᱵᱚᱱ ᱧᱮᱞ ᱧᱚᱜᱟ, ᱪᱮᱫ ᱟᱠᱟᱱᱟᱭ ᱢᱮᱱᱮᱫᱼᱟ᱾ ᱟᱫᱚ ᱱᱩᱭ ᱢᱟ ᱦᱟᱸᱜ ᱴᱷᱤᱠ ᱮ ᱤᱫᱤ ᱟᱠᱟᱫᱼᱟ, ᱟᱫᱚ ᱮᱱᱮᱡ ᱪᱚᱝ ᱵᱟᱭ ᱤᱫᱤ ᱞᱮᱫᱼᱟ᱾ ᱟᱠᱚ ᱫᱚ ᱚᱲᱟᱜ ᱵᱷᱤᱛᱤᱨ ᱨᱮ, ᱟᱹᱰᱤ ᱮᱢ ᱥᱟᱹᱛ ᱠᱮᱜᱼᱟ᱾ ᱟᱫᱚ ᱡᱮᱛᱮ ᱜᱮ ᱚᱲᱟᱜ ᱵᱷᱤᱛᱤᱨ ᱨᱮ ᱞᱟᱜᱟᱣ ᱵᱮᱥ ᱜᱮᱢ ᱮᱢ ᱟᱠᱟᱫᱼᱟ ᱛᱚ? ᱪᱮᱫ ᱫᱚ, ᱤᱝᱞᱤᱥ ᱥᱮ ᱩᱲᱤᱭᱟ? ᱳᱰᱤᱭᱟ᱾ ᱳᱰᱤᱭᱟ? ଆମ ମାତୃଭାଷା ଓଡ଼ିଆ ପରା। ଓହୋ, ମାତୃଭାଷା ଓଡ଼ିଆ, ᱢᱟᱛᱨᱤᱵᱷᱟᱥᱟ ᱥᱟᱱᱛᱟᱲ᱾ ᱟᱵᱚᱣᱟᱜ ᱫᱚ ᱢᱟᱛᱨᱤᱵᱷᱟᱥᱟ ᱥᱟᱱᱛᱟᱲ, ᱩᱱᱤ ᱫᱚ ᱠᱟᱹᱠᱤ ᱟᱭᱳ ᱠᱟᱱᱟᱭ ᱩᱲᱤᱭᱟ ᱛᱟᱵᱚᱱ ᱫᱚ᱾ ᱟᱫᱚ ᱱᱚᱰᱮ ᱢᱟᱱᱮ ᱳᱰᱤᱥᱟ ᱵᱤᱥᱚᱭ ᱛᱮᱞᱮ ᱢᱮᱱᱮᱫ ᱠᱷᱟᱱ ᱫᱚ ᱦᱳᱭ, ᱢᱟᱛᱨᱤᱵᱷᱟᱥᱟ ᱳᱰᱤᱭᱟ ᱦᱩᱭᱱᱟ᱾ ᱦᱳᱭ, ᱚᱱᱟ ᱳᱰᱤᱭᱟ ᱛᱚ ᱳᱰᱤᱥᱟ ᱨᱮ ᱡᱮᱦᱮᱛᱩ ᱢᱟᱛᱨᱤᱵᱷᱟᱥᱟ ᱳᱰᱤᱭᱟ ᱜᱮ᱾ ᱧᱮᱞᱟᱵᱚᱱ ᱛᱟᱭᱚᱢ ᱥᱮᱫ ᱟᱨ ᱮᱱᱮᱡ ᱥᱮᱨᱮᱧ ᱠᱚᱜᱮ ᱱᱟᱜ ᱦᱩᱭᱩᱜᱼᱟ, ᱚᱱᱟ ᱠᱚᱵᱚᱱ ᱧᱮᱞ ᱧᱚᱜᱟ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱟᱨ ᱱᱚᱰᱮ ᱫᱚ ᱱᱟᱦᱟᱜ ᱟᱵᱚ NCC ᱵᱟᱠᱷᱨᱟ ᱚᱸᱰᱮ ᱠᱚ ᱫᱚᱦᱚ ᱟᱠᱟᱫᱼᱟ, ᱜᱚᱱ ᱢᱮᱱᱟᱜᱼᱟ, ᱯᱞᱟᱥ ᱵᱮᱞᱩᱱ, ᱟᱨ ᱱᱚᱰᱮ ᱟᱵᱚ ᱛᱨᱤᱨᱚᱝᱜᱟ, ᱟᱨ ᱯᱞᱟᱥ ᱱᱚᱛᱮ ᱨᱮ ᱢᱮᱱᱟᱜᱼᱟ ᱱᱟᱦᱟᱜ ᱟᱵᱚ ᱫᱚ ᱱᱚᱰᱮ ᱡᱟᱦᱟᱸ ᱠᱚᱯ ᱠᱚ ᱠᱚᱯ ᱠᱚ ᱱᱟᱦᱟᱜ ᱚᱸᱰᱮ ᱫᱚᱠᱚ ᱫᱚᱦᱚ ᱟᱠᱟᱫᱼᱟ ᱟᱹᱰᱤᱜᱟᱱ᱾ ᱡᱟᱦᱟᱸ ᱯᱟᱨᱴᱤᱥᱤᱯᱮᱴ ᱞᱮᱫᱟ ᱠᱚ ᱫᱚ ᱤᱭᱟᱹ ᱠᱚ ᱱᱟᱦᱟᱜ, ᱡᱟᱦᱟᱸ ᱜᱮ ᱱᱟᱦᱟᱜ ᱚᱸᱰᱮ ᱜᱮᱢ ᱠᱚ ᱛᱟᱠᱚ ᱛᱟᱦᱮᱱᱟ, ᱯᱟᱨᱴᱤᱥᱤᱯᱮᱴ ᱠᱚ ᱦᱟᱛᱟᱣ ᱠᱟᱛᱮ ᱚᱸᱰᱮ ᱚᱱᱟ ᱵᱟᱠᱷᱨᱟ ᱜᱮᱢ ᱢᱮᱱᱟᱜᱼᱟ᱾ ᱱᱚᱰᱮ ᱥᱮᱞᱯᱷᱤ ᱦᱚᱸᱠᱚ ᱤᱫᱤᱭᱟ ᱜᱤᱫᱽᱨᱟᱹ ᱠᱚ᱾ ᱤᱭᱟᱹ ᱢᱮᱱᱟᱜ ᱛᱟᱠᱚ ᱱᱚᱰᱮ ᱫᱚ ᱯᱨᱮᱭᱟᱨ ᱵᱟᱠᱷᱨᱟ ᱢᱮᱱᱟᱜᱼᱟ᱾ ᱟᱨ ᱦᱟᱱᱛᱮ ᱫᱚ ᱪᱟᱹᱞᱩ ᱠᱟᱱᱟ ᱱᱟᱦᱟᱜ᱾ ᱦᱮᱸ? ᱯᱷᱟᱥᱴ ᱯᱨᱟᱭᱤᱡᱽ ᱧᱟᱢ ᱠᱮᱜᱼᱟ? ᱦᱮᱸ? ᱭᱟ, ᱯᱷᱟᱥᱴ ᱯᱨᱟᱭᱤᱡᱽ ᱧᱟᱢ ᱠᱮᱜᱼᱟ ᱱᱟᱦᱟᱜ, ᱯᱷᱟᱥᱴ ᱯᱨᱟᱭᱤᱡᱽ᱾ ᱭᱟ, ᱠᱟᱛᱷᱟ ᱫᱚ ᱥᱟᱹᱨᱤᱭᱮᱱ ᱜᱮᱭᱟ᱾ ᱭᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱢᱟᱱᱮ ᱟᱹᱰᱤ ᱨᱟᱹᱥᱠᱟᱹ ᱨᱮᱭᱟᱜ ᱠᱟᱛᱷᱟ, ᱢᱟᱱᱮ ᱢᱮᱱ ᱢᱮᱱ ᱥᱟᱶ ᱥᱟᱶᱛᱮ ᱯᱷᱟᱥᱴ ᱯᱨᱟᱭᱤᱡᱽ ᱮ ᱧᱟᱢ ᱠᱮᱜᱼᱟ᱾ ᱭᱟ, ᱯᱩᱨᱟᱹ ᱫᱚᱱ ᱟᱹᱪᱩᱨ ᱮᱱᱟ᱾ ᱡᱟᱦᱟᱸ ᱛᱤᱱᱟᱹᱜ ᱱᱟᱯᱟᱭ ᱪᱚ ᱤᱭᱟᱹ, ᱟᱞᱮ ᱦᱚᱸ ᱵᱟᱞᱮ ᱟᱸᱡᱚᱢ ᱠᱟᱜᱼᱟ᱾ ᱡᱟᱣ ᱵᱮᱥ ᱜᱮ ᱯᱟᱞᱮᱱ ᱴᱮᱞᱮᱱᱴ ᱦᱚᱸ ᱢᱟᱲᱟᱝ ᱠᱷᱚᱱ ᱛᱟᱭ ᱤᱱᱠᱟᱹ ᱛᱟᱦᱮᱸ ᱞᱮᱱᱟ᱾ ᱟᱫᱚ ᱡᱟᱦᱟᱸ ᱧᱟᱢ ᱠᱮᱜᱼᱟ ᱚᱱᱟ ᱜᱮ ᱨᱟᱹᱥᱠᱟᱹ ᱨᱮᱭᱟᱜ ᱠᱟᱛᱷᱟ᱾ ᱟᱞᱮ ᱜᱤᱫᱽᱨᱟᱹ ᱧᱟᱢ ᱠᱮᱜᱼᱟ ᱛᱚ, ᱚᱱᱟ ᱜᱮ ᱨᱟᱹᱥᱠᱟᱹ ᱨᱮᱱᱟᱜ ᱠᱟᱛᱷᱟ᱾ ᱱᱤᱛᱚᱜ ᱫᱚ ᱱᱟᱦᱟᱜ ᱱᱚᱜᱼᱚᱭ ᱢᱤᱴᱤᱝ ᱠᱚ ᱡᱟᱦᱟᱸ ᱥᱮᱫ, ᱚᱱᱛᱮ ᱥᱮᱴᱮᱨ ᱦᱩᱭᱩᱜ ᱠᱟᱱᱟ᱾ ᱟᱫᱚ ᱢᱤᱴᱤᱝ ᱟᱠᱷᱲᱟ ᱥᱮᱫ ᱦᱚᱸ ᱜᱮ ᱠᱟᱹᱡ ᱟᱴᱮᱱᱰ ᱛᱮ ᱯᱟᱲᱟᱜᱼᱟ᱾ ᱟᱨ ᱢᱤᱴᱤᱝ ᱥᱮᱫ ᱫᱚ ᱵᱟᱝ ᱦᱮᱡ ᱞᱮᱱᱠᱷᱟᱱ, ᱜᱟᱨᱰᱤᱭᱟᱱ ᱢᱤᱴᱤᱝ ᱠᱟᱱᱟ, ᱵᱟᱝ ᱦᱮᱡ ᱞᱮᱱᱠᱷᱟᱱ ᱛᱮᱦᱚᱸ ᱵᱟᱭ ᱜᱟᱱᱚᱜ ᱠᱟᱱᱟ᱾ ᱟᱫᱚ ᱱᱚᱜᱼᱚ ᱱᱚᱝᱠᱟ ᱱᱟᱦᱟᱜ ᱢᱤᱴᱤᱝ ᱥᱮᱫ ᱞᱮ ᱥᱮᱱᱚᱜ ᱠᱟᱱᱟ, ᱚᱸᱰᱮ ᱠᱚ ᱡᱟᱣᱨᱟ ᱤᱫᱤᱭᱮᱱ ᱜᱮᱭᱟ᱾ ᱟᱨ ᱛᱤᱱ ᱠᱚᱨᱮ ᱰᱮᱱᱥ ᱠᱚᱢᱯᱤᱴᱤᱥᱚᱱ ᱠᱚ ᱫᱚᱦᱚ ᱟᱠᱟᱫ ᱱᱟᱦᱟᱜ, ᱚᱱᱟ ᱢᱟ ᱧᱤᱫᱟᱹ ᱜᱮ ᱱᱟᱦᱟᱜ ᱠᱚ ᱠᱚᱨᱟᱣᱟ᱾ ᱚᱱᱛᱮ ᱱᱟᱦᱟᱜ ᱥᱮᱴᱮᱨ ᱦᱩᱭᱩᱜᱼᱟ᱾ କଣଟା? ଏତେ ଦିନ ସେ ଗୁଣ୍ଡିଚା ଘାଗିରେ ବ୍ଲଗ୍ ଭିଡ଼ିଓ ବନଉଥିଲେ ନା, ହଁ। ମୁଁ କହିଲି ସେଇମାନଙ୍କ ସହିତ ଆସୁଛନ୍ତି। ᱟᱨ ᱱᱚᱰᱮ ᱫᱚ ᱱᱟᱦᱟᱜ ᱜᱚᱴᱟ ᱠᱚ ᱫᱩᱲᱩᱵ ᱡᱟᱣᱨᱟ ᱩᱛᱟᱹᱨ ᱟᱠᱟᱱᱟ᱾ ᱱᱚᱰᱮ ᱯᱩᱨᱟᱹ ᱱᱚᱰᱮ ᱱᱟᱦᱟᱜ ᱢᱮᱱᱟᱜᱼᱟ᱾ ᱦᱮᱸ? ᱱᱚᱜᱼᱚ ᱱᱟ ᱠᱚᱨᱮ᱾ ᱟᱨ ᱟᱹᱰᱤᱜᱟᱱ ᱠᱚ ᱦᱮᱡ ᱟᱠᱟᱱᱟ, ᱜᱚᱴᱟ ᱜᱮ ᱯᱩᱨᱟᱹ ᱜᱟᱨᱰᱮᱱ, ᱢᱟᱱᱮ ᱜᱟᱨᱰᱮᱱ ᱞᱮᱠᱟ ᱠᱚ ᱥᱮᱴᱮᱨ ᱟᱠᱟᱱᱟ᱾ ᱟᱨ ᱟᱹᱰᱤ ᱵᱮᱥ ᱜᱮ ᱟᱨᱮᱧᱡᱽᱢᱮᱱᱴ ᱦᱩᱭ ᱟᱠᱟᱱᱟ, ᱟᱨᱮᱧᱡᱽᱢᱮᱱᱴ ᱫᱚ ᱱᱟᱦᱟᱜ᱾ ᱱᱤᱛᱚᱜ ᱫᱚ ᱱᱟᱦᱟᱜ ᱚᱸᱰᱮ ᱢᱤᱭᱩᱡᱤᱠ ᱪᱮᱭᱟᱨ ᱪᱟᱹᱞᱩᱭᱮᱱᱟ ᱜᱟᱨᱰᱤᱭᱟᱱ ᱠᱚ, ᱟᱨ ᱚᱱᱟ ᱥᱟᱶᱛᱮ ᱱᱟᱦᱟᱜ ᱚᱱᱟ ᱛᱟᱭᱚᱢ ᱠᱷᱟᱱ ᱜᱮ ᱮᱦᱚᱵᱚᱜᱼᱟ ᱟᱵᱚ ᱰᱮᱱᱥ ᱠᱟᱞᱪᱟᱨ ᱨᱮᱱᱟᱜ ᱰᱮᱱᱥ ᱯᱨᱳᱜᱨᱟᱢ᱾ ᱟᱫᱚ ᱚᱱᱟ ᱱᱟᱦᱟᱜ ᱮᱦᱚᱵᱚᱜᱼᱟ, ᱚᱱᱟ ᱫᱚ ᱱᱟᱦᱟᱜ ᱦᱟᱸᱰᱮ ᱪᱟᱹᱞᱩᱜᱼᱟ᱾ ᱱᱚᱣᱟ ᱫᱚ ᱱᱤᱛᱚᱜ ᱠᱷᱟᱹᱞᱤ ᱚᱱᱞᱤ ᱠᱩᱲᱤ ᱠᱚᱣᱟᱜ ᱢᱤᱭᱩᱡᱤᱠ ᱪᱮᱭᱟᱨ ᱜᱟᱨᱰᱤᱭᱟᱱ᱾ ᱟᱨ ᱛᱚᱵᱮ ᱱᱚᱣᱟ ᱠᱟᱹᱡ ᱵᱚᱱ ᱧᱮᱞ ᱠᱟᱜᱼᱟ, ᱚᱱᱟ ᱛᱟᱭᱚᱢ ᱦᱟᱸᱰᱮ ᱵᱚᱱ ᱧᱮᱞᱟ᱾ ᱦᱚᱯᱚᱱ ᱮᱨᱟ ᱵᱤᱱ ᱧᱟᱢ ᱞᱮᱫᱮᱭᱟ? ᱦᱳᱭ, ᱧᱟᱢ ᱞᱮᱫᱮᱭᱟ᱾ ᱟᱹᱰᱤ ᱠᱩᱥᱤ᱾ ବାଦଲ, ସେଇ ଏତିକିରେ ମାନେ ଅଧା ଖସି ଖସି। ଏମାନେ ପଳେଇଲେ। संबलपुरी गाना बजले, आर संबलपुरी गाना बजले दिल धड़कन उठते। इटा ही तो संबलपुरी मजा, ठीक ना? ତ ଏଇପରି ଗୋଟେ ସମ୍ବଲପୁରୀ ନୃତ୍ୟକୁ ନେଇ ଆସିଛନ୍ତି ସତୀରେଖା ମହାନ୍ତ ଏଣ୍ଡ ତାଙ୍କର ସହ ସଖୀ। ତାଙ୍କ ପାଇଁ ଟିକେ ଜୋରଦାର କରତାଳି ହଉ। ᱱᱚᱣᱟ ᱛᱟᱵᱚ ᱡᱟᱦᱟᱱᱟᱜ ᱮᱱᱮᱡ ᱥᱮᱨᱮᱧ, ᱡᱟᱦᱟᱸ ᱵᱟᱝᱢᱟ ᱰᱮᱱᱥ ᱛᱟᱵᱚᱱ ᱱᱟᱦᱟᱜ ᱡᱟᱦᱟᱸ ᱢᱮᱱᱟᱜᱼᱟ, ᱮᱱᱮᱡ ᱥᱮᱨᱮᱧ, ᱚᱱᱟ ᱛᱟᱵᱚᱱ ᱫᱚ ᱱᱟᱦᱟᱜ ᱛᱟᱭᱚᱢ ᱛᱤᱧ ᱟᱲᱟᱜᱟ, ᱪᱮᱫᱟᱜ ᱥᱮ ᱵᱟᱝᱠᱷᱟᱱ ᱫᱚ ᱟᱹᱰᱤ ᱡᱳᱨ ᱱᱟᱦᱟᱜ ᱡᱮᱞᱮᱧᱚᱜᱼᱟ᱾ ᱟᱫᱚ ᱚᱱᱟ ᱦᱤᱥᱟᱹᱵ ᱛᱟᱵᱚᱱ ᱡᱟᱦᱟᱸᱭ ᱠᱚ ᱵᱟᱝ ᱵᱚ ᱥᱟᱵᱥᱠᱨᱟᱭᱤᱵ ᱠᱟᱜ, ᱥᱟᱵᱥᱠᱨᱟᱭᱤᱵ ᱠᱟᱜ ᱢᱟ, ᱪᱮᱫᱟᱜ ᱥᱮ ᱱᱚᱣᱟ ᱵᱷᱤᱰᱤᱭᱳ ᱛᱟᱭᱚᱢ ᱛᱤᱧ ᱟᱯᱞᱳᱰᱟ᱾ ᱟᱯᱮ ᱯᱮ ᱥᱟᱵᱥᱠᱨᱟᱭᱤᱵ ᱠᱷᱟᱱ ᱟᱹᱰᱤ ᱞᱚᱜᱚᱱ ᱫᱷᱟᱨᱟ ᱟᱯᱮ ᱠᱚᱴᱷᱮᱱ ᱥᱮᱴᱮᱨᱚᱜᱼᱟ᱾ ᱟᱨ ᱥᱟᱵᱥᱠᱨᱟᱭᱤᱵ ᱟᱛᱮᱱ ᱚᱱᱟ ᱵᱚᱴᱚᱢ ᱨᱮᱦᱚᱸ ᱚᱱᱟ ᱡᱟᱦᱟᱸ ᱵᱮᱞ ᱜᱷᱟᱱᱴᱤ ᱱᱟᱜ ᱢᱮᱱᱟᱜᱼᱟ, ᱴᱤᱲᱤᱝ ᱴᱤᱲᱤᱝᱟᱜ, ᱚᱸᱰᱮ ᱛᱟᱵᱚᱱ ᱚᱛᱟ ᱛᱟᱨᱟᱜ ᱯᱮ, ᱟᱹᱰᱤ ᱞᱚᱜᱚᱱ ᱮᱱᱠᱷᱟᱱ ᱟᱯᱮ ᱴᱷᱮᱱ ᱫᱚ ᱥᱮᱴᱮᱨᱚᱜᱼᱟ᱾ ᱩᱱᱤ ᱛᱟᱦᱞᱮ ᱢᱟᱲᱟᱝ ᱤᱡ ᱪᱷᱟᱛᱨᱚ ᱠᱟᱱᱟᱭ ᱛᱟᱦᱞᱮ ᱩᱱᱤ᱾ ᱚᱠᱚᱭ? ᱵᱮᱴᱟ ᱵᱷᱟᱭ᱾ ᱦᱳᱭ, ᱵᱟᱲᱟᱭ, ᱵᱟᱲᱟᱭ᱾ ᱥᱟᱹᱨᱤ? ᱦᱳᱭ᱾ ᱪᱟᱞᱚ, ᱢᱟᱹᱡᱷᱤ ᱵᱟᱵᱩ᱾ ᱪᱟᱞᱚ, ᱪᱟᱞᱚ᱾ ᱴᱤᱠᱮ, ᱴᱤᱠᱮ, ᱭᱟᱨ, ᱚᱱᱮ ᱫᱚ᱾ ଆମର ଗରମ କୋଳି ନାହିଁ। ମାମା ହାଡ଼ାମ ଦାଦାଟା। ଏଠି କେତେ ବଡ଼ ହେଇଗଲା ଦେଖେ ଆସି ଯାଏ। ᱚᱱᱟ ᱞᱮ ᱯᱚᱴᱮ᱾ ଆଉ ᱚᱱᱟ ᱴᱤᱠᱮ᱾ ᱱᱤᱛᱚᱜ ᱫᱚ ᱱᱟᱦᱟᱜ ᱞᱮ ᱨᱩᱣᱟᱹᱲᱟ, ᱟᱹᱭᱩᱵ ᱤᱫᱤᱭᱮᱱᱟ᱾ ᱟᱨ ᱟᱨᱮᱧᱡᱽᱢᱮᱱᱴ ᱛᱮᱠᱚ ᱯᱨᱳᱜᱨᱟᱢ ᱵᱮᱥ ᱠᱚ ᱫᱚᱦᱚ ᱞᱮᱫᱼᱟ, ᱟᱹᱰᱤ ᱱᱟᱯᱟᱭ ᱜᱮ᱾ ᱟᱨ ᱱᱚᱰᱮ ᱤᱱᱟᱹᱜ ᱟᱨᱦᱚᱸ ᱨᱟᱹᱥᱠᱟᱹ ᱵᱩᱡᱷᱟᱹᱣ ᱮᱱᱟ, ᱡᱟᱦᱟᱱᱟᱜ ᱟᱠᱚ ᱟᱛᱷᱞᱮᱴ ᱡᱟᱦᱟᱸ ᱵᱟᱠᱷᱨᱟ ᱡᱟᱦᱟᱸ ᱠᱚ ᱫᱚᱦᱚ ᱞᱮᱫᱼᱟ, ᱚᱱᱟ ᱠᱚ ᱱᱟᱦᱟᱜ ᱡᱟᱹᱥᱛᱤ ᱟᱵᱚ ᱥᱟᱱᱛᱟᱲ ᱜᱮ ᱱᱟᱦᱟᱜ ᱠᱚ ᱧᱟᱢ ᱠᱮᱜᱼᱟ᱾ ᱟᱵᱚ ᱥᱟᱱᱛᱟᱲ ᱜᱤᱫᱽᱨᱟᱹ ᱠᱚᱜᱮ ᱱᱟᱦᱟᱜ ᱠᱚ ᱧᱟᱢ ᱠᱮᱜᱼᱟ, ᱥᱟᱱᱛᱟᱲ ᱢᱩᱸᱰᱟᱹ ᱠᱚᱜᱮ᱾ ᱟᱨ ᱯᱨᱟᱭ ᱥᱟᱱᱛᱟᱲ ᱠᱚᱜᱮ ᱱᱚᱰᱮ ᱢᱮᱱᱟᱜ ᱟᱠᱟᱫ ᱠᱚᱣᱟ᱾ ᱟᱨᱦᱚᱸ ᱡᱚᱛᱚ ᱯᱷᱟᱥᱴ ᱥᱮᱠᱮᱱᱰ ᱞᱮᱠᱟᱱ ᱟᱹᱰᱤᱜᱟᱱ ᱥᱟᱱᱛᱟᱲ ᱠᱚᱜᱮ ᱠᱚ ᱧᱟᱢ ᱟᱠᱟᱫ ᱱᱚᱰᱮ ᱫᱚ᱾ ᱟᱹᱰᱤ ᱱᱟᱯᱟᱭ ᱵᱩᱡᱷᱟᱹᱣ ᱮᱱᱟ᱾ ᱟᱨ ᱛᱚᱵᱮ ᱱᱚᱜᱼᱚᱭ ᱱᱟᱦᱟᱜ ᱟᱹᱭᱩᱵ ᱠᱚᱦᱚᱸ ᱟᱹᱭᱩᱵ ᱤᱫᱤᱱᱟ, ᱱᱤᱛᱚᱜ ᱞᱟᱲᱟ ᱤᱫᱤᱭᱟᱞᱮ᱾ ᱟᱨ ᱛᱚᱵᱮ ᱱᱚᱰᱮ ᱠᱷᱚᱱ ᱜᱮ ᱱᱟᱦᱟᱜ ᱵᱞᱚᱜ ᱫᱚᱵᱚᱱ ᱮᱱᱰᱮᱰᱟ᱾ ᱛᱚᱵᱮ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱠᱟᱜ ᱯᱮ, ᱞᱟᱭᱤᱠ, ᱥᱮᱭᱟᱨ, ᱠᱚᱢᱮᱱᱴ ᱯᱮ ᱛᱟᱵᱚᱱ᱾ ᱟᱨ ᱟᱞᱮ ᱠᱚᱦᱚᱸ ᱞᱮ ᱦᱮᱡ ᱟᱠᱟᱱᱟ᱾ ᱟᱨ ᱱᱚᱣᱟ ᱵᱞᱚᱜ ᱵᱷᱤᱰᱤᱭᱳ ᱨᱮ ᱡᱚᱛᱚ ᱦᱚᱲ ᱠᱚᱜᱮ ᱥᱟᱵᱥᱠᱨᱟᱭᱤᱵ ᱠᱟᱛᱮᱫ ᱜᱚᱲᱚ ᱥᱚᱦᱚᱫ ᱮᱢᱚᱜ ᱯᱮ᱾ ᱜᱚᱲᱚ ᱥᱚᱦᱚᱫ ᱮᱢᱚᱜ ᱯᱮ᱾ ᱟᱯᱮ ᱥᱟᱵᱥᱠᱨᱟᱭᱤᱵ ᱞᱮᱠᱷᱟᱱ ᱟᱞᱮ ᱦᱚᱸ ᱠᱟᱹᱡ ᱨᱟᱹᱥᱠᱟᱹ ᱞᱮ ᱵᱩᱡᱷᱟᱹᱣᱟ᱾ ᱱᱟᱣᱟ ᱱᱟᱣᱟ ᱡᱟᱭᱜᱟ ᱞᱮ ᱫᱟᱬᱟ ᱟᱹᱜᱩᱭᱟ, ᱱᱟᱣᱟ ᱱᱟᱣᱟ ᱞᱮ ᱟᱯᱰᱮᱴᱟ᱾ ᱟᱨ ᱱᱚᱝᱠᱟ ᱟᱵᱚ ᱠᱚ ᱛᱟᱞᱟᱨᱮ ᱢᱟᱱᱮ ᱮᱱᱴᱟᱨᱴᱮᱱᱢᱮᱱᱴ ᱟᱹᱜᱩ ᱫᱟᱲᱮᱭᱟᱜᱼᱟ ᱵᱚᱱ᱾ ᱢᱟ ᱛᱚᱵᱮ, ᱟᱨ ᱥᱟᱹᱜᱩᱱ ᱥᱤᱸᱜᱟᱹᱲ᱾